ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ᱾ ᱟᱨ ᱢᱤᱫ ᱡᱮᱠᱷᱟ ᱟᱨᱚ ᱢᱤᱫᱴᱟᱝ ᱱᱟᱣᱟ ᱵᱷᱤᱰᱤᱭᱳ ᱠᱟᱛᱮ ᱦᱮᱡ ᱥᱮᱴᱮᱨ ᱠᱟᱹᱱᱟᱹᱧ᱾ ᱟᱨ ᱱᱚᱣᱟ ᱨᱮᱱᱟᱜ ᱢᱟᱲᱟᱝ ᱵᱷᱤᱰᱤᱭᱳ ᱨᱮᱜᱮ ᱧᱮᱞ ᱟᱠᱟᱫ ᱯᱮ ᱡᱮ ᱚᱠᱟᱨᱮ ᱢᱩᱪᱟᱹᱫ ᱟᱠᱟᱫ ᱞᱤᱧ᱾ ᱦᱳᱭ, ᱱᱤᱞ ᱟᱭᱞᱮᱱᱰ ᱨᱮ ᱥᱮᱴᱮᱨ ᱠᱟᱛᱮ, ᱨᱩᱢ ᱨᱮ ᱥᱮᱴᱮᱨ ᱠᱟᱛᱮ, ᱚᱠᱟ ᱥᱮᱱ ᱪᱟᱞᱟᱜ ᱠᱟᱱᱟ ᱩᱱᱤ? ᱚ, ᱨᱩᱢ ᱨᱮ ᱥᱮᱴᱮᱨ ᱠᱟᱛᱮ ᱜᱮ ᱢᱩᱪᱟᱹᱫ ᱞᱮᱜᱼᱟ ᱞᱤᱧ ᱢᱟᱲᱟᱝ ᱵᱷᱤᱰᱤᱭᱳ᱾ ᱟᱨ ᱱᱤᱛᱚᱜ ᱫᱚ ᱯᱩᱨᱟᱹ ᱛᱩᱯᱩ ᱯᱷᱟᱨᱪᱟ ᱠᱟᱛᱮ, ᱡᱚᱢ ᱵᱟᱲᱟ ᱠᱟᱛᱮ, ᱥᱟᱡ ᱥᱟᱯᱲᱟᱣ ᱠᱟᱛᱮ ᱨᱮᱰᱤ᱾ ᱟᱨ ᱱᱤᱛᱚᱜ ᱫᱚ ᱩᱰᱩᱠ ᱠᱟᱱᱟᱞᱤᱧ ᱱᱤᱞ ᱟᱭᱞᱮᱱᱰ ᱨᱮᱱᱟᱜ ᱥᱚᱵ ᱛᱷᱮᱠᱮ ᱯᱷᱮᱢᱟᱥ ᱚᱠᱟ ᱡᱮ ᱠᱳᱨᱟᱞ ᱨᱮᱱᱟᱜ ᱱᱮᱪᱟᱨᱟᱞ ᱵᱨᱤᱡᱽ ᱢᱮᱱᱟᱜᱼᱟ, ᱚᱱᱟ ᱱᱮᱪᱟᱨᱟᱞ ᱵᱨᱤᱡᱽ ᱧᱮᱞ ᱞᱟᱹᱜᱤᱫ᱾ ᱟᱨ ᱥᱳᱱᱟ ᱫᱚ ᱦᱟᱸᱰᱮ ᱪᱟᱞᱟᱣ ᱟᱠᱟᱱᱟᱭ ᱜᱟᱹᱰᱤ ᱟᱹᱜᱩ᱾ ᱟᱹᱞᱤᱧ ᱫᱚ ᱱᱚᱣᱟ ᱦᱳᱴᱮᱞ ᱨᱮ ᱛᱟᱦᱮᱱ ᱠᱟᱱᱟᱞᱤᱧ᱾ ᱱᱚᱣᱟ ᱫᱚ ᱨᱤᱥᱚᱨᱴ ᱫᱚ ᱵᱟᱝ ᱠᱟᱱᱟ, ᱨᱤᱥᱚᱨᱴ ᱫᱚ ᱵᱟᱹᱞᱤᱧ ᱦᱟᱛᱟᱣ ᱠᱟᱫᱟ ᱞᱤᱧ, ᱮᱠᱫᱚᱢ ᱡᱮᱴᱤ ᱯᱟᱥᱮ ᱨᱮᱜᱮ ᱛᱟᱲᱟᱢ ᱛᱮᱜᱮ ᱦᱮᱡ ᱠᱟᱱᱟᱞᱤᱧ᱾ ᱧᱟᱢ ᱟᱠᱟᱭ ᱜᱟᱹᱰᱤ᱾ ᱟᱪᱪᱷᱟ, ᱱᱚᱣᱟ ᱫᱚ ᱤᱞᱮᱠᱴᱨᱤᱠ ᱥᱠᱩᱴᱟᱨ ᱠᱟᱱᱟ᱾ ᱟᱢ ᱚᱠᱟ ᱦᱟᱛᱟᱣ ᱮᱢ ᱞᱟᱹᱭ ᱢᱮ? ᱚᱠᱟ ᱪᱚᱨᱚᱠ ᱵᱟᱞᱟ ᱟᱨ ᱦᱩᱰᱤᱧ ᱵᱟᱞᱟ? ᱥᱮᱢ ᱜᱮ ᱵᱟᱨᱭᱟ᱾ ᱰᱷᱤᱞᱟᱹ ᱜᱮᱭᱟ᱾ ᱴᱟᱭᱤᱴ ᱵᱟᱞᱟ ᱮᱢᱟᱹᱧ ᱢᱮ᱾ ᱟᱫᱚ ᱠᱩᱲᱤ ᱵᱟᱞᱟ᱾ ᱟᱨ ᱛᱤᱥ ᱦᱚᱸ ᱱᱚᱝᱠᱟ ᱤᱞᱮᱠᱴᱨᱤᱠ ᱵᱟᱞᱟ ᱥᱠᱩᱴᱟᱨ ᱨᱮ ᱵᱟᱝ ᱫᱮᱡ ᱟᱠᱟᱱᱟᱹᱧ᱾ ᱥᱳᱱᱟ ᱦᱚᱸ ᱫᱮᱡ ᱠᱟᱱᱟ ᱥᱮ ᱵᱟᱝ, ᱤᱧ ᱦᱚᱸ ᱵᱟᱝ ᱵᱟᱰᱟᱭ᱾ ᱵᱟᱝ, ᱤᱧ ᱦᱚᱸ ᱵᱟᱝ ᱫᱮᱡ ᱟᱠᱟᱱ ᱫᱚᱧ᱾ ᱟᱢ ᱦᱚᱸ ᱤᱧ ᱞᱮᱠᱟ ᱱᱟᱣᱟ ᱜᱮᱭᱟᱢ? ᱟᱹᱰᱤ ᱪᱚᱨᱚᱠ ᱧᱮᱞᱚᱜ ᱠᱟᱱᱟ ᱱᱚᱣᱟ ᱨᱮᱱᱟᱜ ᱥᱠᱩᱴᱤ ᱠᱟᱞᱟᱨ ᱴᱟ᱾ ᱟᱨ ᱪᱮᱫ? ᱢᱚᱡᱟ ᱵᱩᱡᱷᱟᱹᱜ ᱠᱟᱱᱟ ᱥᱮ ᱵᱟᱝ? ᱚᱱᱟ ᱫᱚ᱾ ᱪᱟᱹᱞᱩ ᱫᱟᱲᱮᱭᱟᱜ ᱟᱢ ᱥᱮ? ᱥᱮᱢ ᱜᱮᱭᱟ ᱛᱚ ᱪᱟᱹᱞᱩ? ᱦᱮᱸ᱾ ᱮᱠᱪᱩᱭᱮᱞᱤ ᱥᱠᱩᱴᱟᱨ ᱨᱮ ᱫᱮᱡ ᱠᱟᱛᱮ ᱜᱮ ᱡᱮ ᱪᱟᱞᱟᱜ ᱠᱟᱱᱟᱞᱤᱧ, ᱚᱱᱟᱜᱮ ᱢᱚᱡᱟ ᱵᱩᱡᱷᱟᱹᱜ ᱠᱟᱱᱟ ᱡᱮ, ᱢᱮᱱᱠᱷᱟᱱ ᱢᱮᱯ ᱧᱮᱞ ᱨᱮ ᱤᱧ ᱠᱟᱹᱴᱤᱡ ᱠᱟᱸᱪᱟ ᱜᱤᱭᱟᱹᱧ ᱟᱨ ᱢᱮᱯ ᱠᱟᱹᱴᱤᱡ ᱜᱚᱲᱵᱚᱲ ᱜᱤᱭᱟᱹᱧ, ᱚᱱᱟ ᱠᱷᱟᱹᱛᱤᱨ ᱛᱮ ᱡᱟ ᱯᱨᱚᱵᱞᱮᱢ ᱴᱟ ᱦᱩᱭᱩᱜ ᱠᱟᱱᱟ᱾ ᱛᱟᱣ ᱛᱮᱦᱮᱧ ᱫᱚ ᱠᱩᱞᱤ ᱠᱩᱞᱤ ᱛᱮ ᱪᱟᱞᱟᱜ ᱟᱹᱞᱤᱧ ᱱᱟ, ᱱᱚᱣᱟ ᱪᱷᱩᱴᱤ ᱦᱩᱰᱤᱧ ᱥᱮ ᱢᱤᱫᱴᱟᱝ ᱟᱭᱞᱮᱱᱰ ᱠᱟᱱᱟ ᱟᱨ ᱦᱩᱰᱤᱧ ᱜᱮ, ᱢᱟᱱᱮ ᱮᱠᱫᱚᱢ ᱠᱚᱵᱷᱟᱨ ᱟᱠᱟᱫ ᱠᱚ᱾ ᱛᱚ ᱥᱮᱴᱮᱨᱚᱜ ᱟᱹᱞᱤᱧ ᱱᱟ, ᱠᱩᱞᱤ ᱠᱩᱞᱤ ᱛᱮ ᱥᱮᱱᱚᱜ ᱠᱟᱱᱟᱞᱤᱧ᱾ ᱟᱨ ᱦᱮᱵᱽᱞᱚᱠ ᱨᱮᱢᱟ ᱫᱮᱠᱷᱟᱣ ᱠᱟᱜ ᱯᱮᱭᱟᱹᱧ ᱚᱸᱰᱮᱱᱟᱜ ᱨᱟᱥᱛᱟ ᱠᱚ, ᱟᱨ ᱱᱤᱛᱚᱜ ᱫᱮᱠᱷᱟᱭ ᱯᱮᱭᱟᱹᱧ ᱱᱤᱞ ᱨᱮᱱᱟᱜ ᱨᱟᱥᱛᱟ᱾ ᱟᱨ ᱱᱚᱣᱟ ᱫᱚ ᱵᱷᱚᱨᱚᱛᱯᱩᱨ ᱵᱤᱪ, ᱜᱟᱯᱟ ᱥᱮᱱᱚᱜ ᱟᱹᱞᱤᱧ ᱱᱟᱦᱟᱜ ᱱᱚᱣᱟ ᱵᱷᱚᱨᱚᱛᱯᱩᱨ ᱵᱤᱪ ᱛᱮ᱾ ᱛᱮᱦᱮᱧ ᱫᱚ ᱵᱷᱚᱨᱚᱛᱯᱩᱨ ᱵᱤᱪ ᱵᱟᱹᱞᱤᱧ ᱪᱟᱞᱟᱣ ᱞᱮᱱᱟ, ᱦᱟᱱᱟ ᱥᱟᱭᱤᱰ ᱛᱟᱦᱮᱸ ᱞᱮᱱᱟ᱾ ᱛᱮᱦᱮᱧ ᱫᱚ ᱪᱟᱞᱟᱜ ᱠᱟᱱᱟᱞᱤᱧ ᱞᱚᱠᱥᱢᱚᱱᱯᱩᱨ ᱵᱤᱪ, ᱞᱚᱠᱥᱢᱚᱱᱯᱩᱨ 2 ᱱᱚᱢᱵᱚᱨ ᱵᱤᱪ᱾ ᱢᱟᱱᱮ ᱱᱮᱪᱟᱨᱟᱞ ᱵᱤᱪ ᱛᱚ? ᱦᱳᱭ, ᱛᱟᱨᱯᱚᱨᱮ ᱥᱮᱱ ᱦᱩᱭᱩᱜᱼᱟ ᱞᱚᱠᱥᱢᱚᱱᱯᱩᱨ 1 ᱱᱚᱢᱵᱚᱨ ᱵᱤᱪ᱾ ᱟᱪᱪᱷᱟ, ᱪᱚᱞᱚ᱾ দাদা, ন্যাচারাল ব্রিজ কোথায়? এই পথে চলো। এইটা তো? ᱥᱤᱫᱷᱟ? এই, এই। ᱟᱪᱪᱷᱟ, ᱟᱪᱪᱷᱟ᱾ ᱪᱚᱞᱚ, ᱠᱩᱞᱤ ᱠᱩᱞᱤ ᱛᱮ ᱥᱮᱱ ᱦᱩᱭᱩᱜ ᱠᱟᱱᱟ᱾ ᱧᱮᱞ ᱫᱟᱲᱮᱭᱟᱜ ᱠᱟᱱᱟ ᱯᱮ, ᱦᱮᱵᱽᱞᱚᱠ ᱞᱮᱠᱟ ᱜᱮ ᱥᱩᱯᱟᱹᱨᱤ ᱫᱟᱨᱮ ᱠᱚ ᱵᱷᱚᱨᱛᱤ᱾ ᱟᱨ ᱵᱟᱝᱟ, ᱠᱟᱭᱨᱟ ᱫᱟᱨᱮ ᱱᱚᱰᱮ ᱫᱚ᱾ ᱦᱚᱸ, ᱦᱚᱸ, ᱱᱚᱰᱮ ᱫᱚ ᱠᱟᱭᱨᱟ ᱫᱟᱨᱮ ᱠᱟᱹᱴᱤᱡ ᱢᱮᱱᱟᱜᱼᱟ᱾ ᱦᱳᱭ, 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 ᱠᱟᱭᱨᱟ ᱫᱟᱨᱮ ᱱᱚᱰᱮ᱾ ᱥᱩᱯᱟᱹᱨᱤ ᱫᱟᱨᱮ ᱥᱟᱶ ᱥᱟᱶᱛᱮ ᱠᱟᱭᱨᱟ ᱫᱟᱨᱮ ᱦᱚᱸ ᱢᱮᱱᱟᱜᱼᱟ ᱠᱟᱹᱴᱤᱡ᱾ ᱛᱚ ᱪᱚᱞᱚ, ᱛᱟᱦᱮᱱ ᱛᱟᱵᱚᱱ ᱯᱮ, ᱠᱟᱹᱴᱤᱡ ᱠᱟᱹᱴᱤᱡ ᱫᱮᱠᱷᱟᱭ ᱯᱮ ᱞᱤᱧ ᱱᱟᱦᱟᱜ᱾ ন্যাচারাল ব্রিজ না? ᱟᱪᱪᱷᱟ᱾ ᱯᱩᱨᱟᱹ ᱱᱚᱣᱟ ᱫᱚ ᱱᱚᱨᱢᱟᱞ᱾ ᱱᱚᱣᱟ ᱫᱚ ᱯᱩᱨᱟᱹ ᱱᱚᱨᱢᱟᱞ ᱟᱹᱛᱩ ᱞᱮᱠᱟ ᱜᱮ ᱵᱩᱡᱷᱟᱹᱜ ᱠᱟᱱᱟ᱾ ᱥᱮᱴᱮᱨ ᱦᱩᱭᱱᱟᱞᱤᱧ᱾ ᱱᱚᱰᱮ ᱜᱟᱹᱰᱤ ᱠᱚ ᱫᱚᱦᱚ ᱠᱟᱛᱮ ᱢᱟᱱᱮ ᱥᱮᱱ ᱦᱩᱭᱩᱜᱼᱟ᱾ ᱥᱳᱱᱟ ᱫᱚ ᱴᱩᱯᱤ ᱠᱚ ᱟᱹᱜᱩ ᱡᱚᱝ ᱠᱟᱱᱟᱭ, ᱤᱧ ᱫᱚ ᱴᱩᱯᱤ ᱠᱚ ᱵᱟᱝ ᱟᱹᱜᱩ ᱠᱟᱹᱧ᱾ ᱛᱮᱦᱮᱧ ᱫᱚ ᱴᱩᱯᱤ ᱠᱚ ᱵᱟᱝ ᱦᱚᱨᱚᱜ ᱥᱟᱱᱟᱧ ᱠᱟᱱᱟ, ᱴᱩᱯᱤ ᱦᱚᱨᱚᱜ ᱦᱚᱨᱚᱜ ᱛᱮ ᱯᱩᱨᱟᱹ ᱞᱟᱸᱜᱟ ᱪᱟᱵᱟᱭᱮᱱᱟᱹᱧ᱾ सुन लीजिए मेरा बात सर, तीनों पॉइंट करेंगे तो कम में लेके जाएंगे सर। कितना लेंगे? देखिए सर, मेरा बात सुन लीजिए सर। तीन पॉइंट है, तीन पॉइंट पर पॉइंट का 300 करके, 100 कम कर दीजिए मैम, 300 रुपये। 300 ᱠᱟᱛᱮ ᱞᱮ᱾ ᱳ᱾ ᱮᱢᱱᱤ ᱛᱮ ᱞᱮᱴ ᱠᱟᱱᱟᱞᱤᱧ, ᱛᱟᱨ ᱢᱚᱫᱽᱫᱷᱮ ᱩᱱᱠᱩ ᱪᱮᱫ ᱪᱮᱫ ᱫᱮᱠᱷᱟᱭᱟᱠᱚ ᱚᱱᱟ ᱠᱚ ᱞᱟᱹᱭ ᱨᱮ ᱵᱮᱥᱛᱚ ᱟᱞᱮ᱾ ᱞᱟᱥᱴᱮ ᱤᱧ ᱜᱮ ᱟᱵᱟᱨ ᱴᱚᱠ ᱠᱮᱜ, ᱛᱟᱞᱟᱨᱮ ᱞᱟᱹᱭ ᱠᱮᱜ ᱤᱧ, ᱳᱠᱮ, ᱛᱤᱱᱟᱹᱜ ᱦᱟᱛᱟᱣ ᱯᱮ ᱚᱱᱟ ᱰᱟᱭᱨᱮᱠᱴ ᱞᱟᱹᱭ ᱯᱮ, ᱪᱮᱫ ᱪᱮᱫ ᱫᱮᱠᱷᱟᱭ ᱯᱮ ᱚᱱᱟ ᱯᱚᱨᱮ ᱠᱟᱛᱷᱟ, ᱟᱜᱮ ᱞᱟᱹᱭ ᱯᱮ ᱛᱤᱱᱟᱹᱜ ᱦᱟᱛᱟᱣ ᱯᱮ᱾ ᱟᱫᱚ ᱩᱱᱠᱩ ᱯᱮᱭᱟ ᱥᱯᱚᱴ ᱞᱟᱹᱭ ᱠᱮᱜᱼᱟ ᱠᱚ, ᱡᱮᱴᱟ ᱠᱤ 500 ᱠᱟᱛᱮ ᱢᱤᱢᱤᱫᱴᱟᱝ ᱥᱯᱚᱴ᱾ ᱛᱟᱨᱯᱚᱨᱮ ᱰᱤᱥᱠᱟᱣᱩᱱᱴ ᱮᱜᱼᱟ ᱠᱚ ᱟᱨ ᱢᱤᱫ ᱦᱚᱲ᱾ ᱦᱮᱸ, ᱟᱨ ᱢᱤᱫ ᱦᱚᱲ ᱰᱤᱥᱠᱟᱣᱩᱱᱴ ᱠᱟᱛᱮ ᱞᱟᱹᱭᱮᱜᱼᱟ ᱡᱮ 100 ᱴᱟᱠᱟ ᱠᱟᱛᱮ ᱰᱤᱥᱠᱟᱣᱩᱱᱴ, 400᱾ ᱛᱟᱨᱯᱚᱨᱮ ᱟᱵᱟᱨ ᱰᱤᱥᱠᱟᱣᱩᱱᱴ ᱠᱟᱛᱮ 100 ᱴᱟᱠᱟ ᱠᱟᱛᱮ 300 ᱴᱟᱠᱟ᱾ ᱢᱟᱱᱮ ᱯᱮᱭᱟ ᱥᱯᱚᱴ ᱨᱮ 300 300 ᱠᱟᱛᱮ᱾ ᱱᱚᱰᱮ ᱧᱮᱞ ᱠᱮᱜ ᱵᱨᱤᱡᱽ ᱧᱮᱞ ᱦᱮᱡ ᱟᱠᱟᱱᱟ ᱞᱟᱝ᱾ ᱦᱳᱭ᱾ ᱱᱮᱛᱟᱨ ᱢᱤᱫ ᱫᱤᱱ ᱨᱮ ᱟᱢ ᱮᱠᱥᱯᱞᱳᱨ ᱟᱢ ᱡᱩᱫᱤ, ᱱᱚᱣᱟ ᱜᱮ ᱠᱷᱟᱹᱞᱤ ᱛᱟᱦᱮᱸ ᱫᱚᱦᱚᱜᱼᱟ᱾ ᱦᱳᱭ᱾ ᱛᱚ ᱚᱱᱟ ᱠᱷᱟᱹᱛᱤᱨ ᱟᱹᱞᱤᱧ ᱫᱚ ᱵᱟᱹᱞᱤᱧ ᱟᱵᱚ ᱵᱨᱤᱡᱽ ᱜᱮ ᱧᱮᱞᱟᱵᱚᱱ᱾ ᱦᱳᱭ᱾ ᱚᱱᱟ ᱠᱚᱨᱟᱞ ᱢᱚᱨᱟᱞ ᱠᱚᱫᱚ ᱛᱷᱟᱭᱞᱮᱱᱰ ᱥᱮᱱ ᱠᱟᱛᱮ ᱥᱮᱱ ᱧᱮᱞᱟᱞᱤᱧ᱾ ᱱᱟ, ᱱᱟ, ᱟᱞᱟᱝ ᱫᱚ ᱧᱮᱞ ᱧᱟᱢ ᱟᱞᱟᱝ, ᱟᱞᱟᱝ ᱫᱚ ᱠᱷᱟᱹᱞᱤ ᱧᱩᱛᱩᱢ ᱵᱟᱞᱟᱝ ᱵᱟᱰᱟᱭᱟ ᱞᱟᱝ, ᱱᱚᱣᱟ ᱨᱮᱱᱟᱜ ᱧᱩᱛᱩᱢ ᱪᱮᱫ, ᱱᱚᱣᱟ ᱨᱮᱱᱟᱜ ᱧᱩᱛᱩᱢ ᱪᱮᱫ᱾ ᱚ ᱦᱚᱸ᱾ ᱢᱮᱫ ᱛᱮ ᱟᱞᱟᱝ ᱦᱚᱸ ᱧᱮᱞ ᱫᱟᱲᱮᱭᱟᱜᱼᱟ ᱞᱟᱝ᱾ ᱩᱱᱠᱩ ᱪᱟᱞᱟᱜ ᱠᱟᱱᱟ ᱠᱚ, ᱩᱱᱠᱩ ᱛᱟᱭᱱᱚᱢ ᱛᱟᱭᱱᱚᱢ ᱛᱮ ᱪᱟᱞᱟᱣ ᱞᱮᱠᱷᱟᱱ ᱠᱚ ᱵᱩᱡᱷᱟᱹᱣ ᱫᱟᱲᱮᱭᱟᱜᱼᱟ᱾ ᱦᱮᱸ᱾ ᱪᱚᱞᱚ, ᱥᱮᱴᱮᱨ ᱦᱩᱭᱱᱟᱞᱤᱧ᱾ ᱟᱨ ᱱᱚᱣᱟ ᱫᱚ ᱞᱚᱠᱥᱢᱚᱱᱯᱩᱨ ᱵᱤᱪ 2᱾ ᱥᱳᱱᱟ, ᱟᱯᱮ? ᱟᱪᱪᱷᱟ, ᱮᱭ ᱡᱮ ᱥᱮᱴᱮᱨ ᱦᱩᱭᱱᱟᱞᱤᱧ᱾ ᱱᱚᱣᱟ ᱫᱚ ᱯᱩᱨᱟᱹ ᱰᱮᱰ ᱠᱳᱨᱟᱞ ᱠᱟᱱᱟ ᱠᱚ ᱥᱮ ᱪᱮᱫ? ᱧᱮᱞ ᱠᱟᱛᱮ, ᱦᱮᱸ? ᱦᱳᱭ᱾ ᱨᱚᱦᱚᱲ ᱨᱚᱦᱚᱲ ᱨᱮ ᱞᱮᱵᱮᱫ ᱢᱮ᱾ ᱤᱧᱟᱹᱜ ᱜᱮᱴᱟᱯ ᱢᱟ ᱵᱟᱯᱮ ᱧᱮᱞ ᱟᱠᱟᱜᱼᱟ᱾ ᱪᱚᱞᱚ, ᱪᱚᱞᱚ, ᱥᱯᱤᱰ ᱢᱮ᱾ ᱦᱳᱭ, ᱚᱱᱠᱟ ᱨᱚᱦᱚᱲ ᱨᱚᱦᱚᱲ ᱨᱮ᱾ ᱱᱩᱭ ᱫᱚ ᱱᱟᱣᱟ ᱜᱮ ᱵᱟᱯᱞᱟ ᱟᱠᱟᱱᱟᱭ᱾ Just recently got married 2 days back. ᱛᱚ ᱩᱱᱤ ᱥᱟᱞᱟᱜ ᱜᱮ ᱛᱟᱲᱟᱢ ᱞᱮᱜᱮ ᱵᱚᱱ᱾ ᱟᱨ ᱩᱱᱠᱩ ᱴᱩᱨ ᱜᱟᱭᱤᱰ ᱞᱟᱹᱭ ᱞᱟᱹᱭ ᱛᱮᱠᱚ ᱟᱞᱮᱭᱟᱜ ᱡᱷᱚᱛᱚ 10 ᱢᱤᱱᱤᱴ ᱚᱸᱰᱮ ᱴᱟᱭᱤᱢ ᱵᱟᱹᱱᱩᱜ᱾ ᱟᱨ ᱧᱮᱞ ᱫᱟᱲᱮᱭᱟᱜᱼᱟ ᱯᱮ ᱱᱚᱣᱟ ᱦᱚᱨ, ᱱᱚᱣᱟ ᱪᱮᱫ ᱞᱟᱹᱭ ᱜᱮᱭᱟ ᱠᱚ? ᱰᱮᱰ ᱠᱚᱨᱟᱞ ᱥᱮ ᱪᱮᱫ? ᱦᱮᱸ? ᱚᱲᱟᱜ ᱨᱮᱜᱮ ᱦᱮᱱᱟᱜ ᱠᱚᱫᱚ᱾ ᱚ ᱦᱚᱸ᱾ ᱤᱧ ᱫᱚ ᱯᱩᱨᱟᱹ ᱛᱟᱲᱟᱢ ᱟᱠᱟᱫ ᱤᱧ᱾ ᱟᱢ ᱜᱮ? ᱩᱱᱤ ᱢᱟ ᱛᱟᱲᱟᱢ ᱜᱮ ᱵᱟᱭ ᱫᱟᱲᱮᱭᱟᱜ ᱠᱟᱱᱟ, ᱩᱱᱤ ᱧᱮᱞᱮ ᱯᱮ᱾ ᱦᱮᱡ ᱜᱮ ᱵᱟᱭ ᱫᱟᱲᱮᱭᱟᱜ ᱠᱟᱱᱟ᱾ ᱟᱨ ᱤᱧ ᱠᱮᱢᱮᱨᱟ ᱠᱚ ᱥᱟᱵ ᱠᱟᱛᱮ, ᱢᱳᱵᱟᱭᱤᱞ ᱠᱚ ᱥᱟᱵ ᱠᱟᱛᱮ ᱯᱩᱨᱟᱹ ᱥᱯᱤᱰ ᱨᱮ ᱛᱟᱲᱟᱢ ᱟᱠᱟᱫ ᱤᱧ᱾ ᱱᱩᱭ ᱢᱟ ᱴᱨᱮᱠᱤᱝ ᱨᱮ ᱪᱟᱞᱟᱜᱼᱟᱭ᱾ ᱚᱱᱟ ᱱᱮᱪᱟᱨᱟᱞ ᱵᱨᱤᱡᱽ ᱦᱮᱡ ᱥᱮᱴᱮᱨᱮᱱᱟ, ᱚᱱᱟ ᱞᱟᱹᱜᱤᱫ ᱜᱮ ᱱᱤᱱᱟᱹᱝ ᱡᱟᱛᱨᱟ᱾ ᱟᱨ ᱩᱱᱠᱩ ᱟᱨᱚ ᱪᱮᱫ ᱠᱚ ᱪᱮᱫ ᱠᱚ ᱫᱮᱠᱷᱟᱣ ᱞᱤᱧᱟ ᱠᱚ ᱞᱟᱹᱭᱮᱫ ᱛᱟᱦᱮᱱᱟᱠᱚ᱾ ᱟᱨ ᱟᱹᱞᱤᱧ ᱫᱚ ᱢᱟᱱᱟ ᱠᱮᱜᱼᱟ ᱞᱤᱧ, ᱞᱟᱹᱭ ᱵᱟᱝ ᱵᱟᱝ, ᱱᱚᱣᱟ ᱠᱚᱫᱚ ᱵᱟᱹᱞᱤᱧ ᱧᱮᱞᱟᱞᱤᱧ᱾ ᱦᱟᱭ ᱴᱟᱭᱤᱰ ᱞᱟᱹᱭ ᱜᱮᱭᱟ ᱠᱚ, ᱡᱩᱫᱤ ᱢᱤᱫ ᱡᱟᱠᱷᱟ ᱨᱟᱠᱟᱵ ᱮᱱᱟ ᱟᱨ ᱱᱚᱰᱮ ᱦᱮᱡ ᱜᱮ ᱵᱟᱞᱮ ᱦᱮᱡ ᱫᱟᱲᱮᱭᱟᱜᱼᱟ ᱞᱮ᱾ ᱚᱱᱮ, ᱳ ᱫᱤᱫᱤ, ᱠᱚᱛᱷᱟᱭ? अरे मछली है इधर। ᱦᱟᱱᱮ ᱱᱚᱣᱟ ᱱᱮᱪᱟᱨᱟᱞ ᱵᱨᱤᱡᱽ, ᱱᱚᱣᱟ ᱞᱟᱹᱜᱤᱫ ᱜᱮ ᱱᱤᱱᱟᱹᱝ ᱡᱟᱛᱨᱟ᱾ ᱱᱚᱣᱟ ᱜᱮ ᱧᱮᱞ ᱞᱟᱹᱜᱤᱫ ᱜᱮ ᱦᱮᱡ ᱟᱠᱟᱱᱟᱞᱮ᱾ ᱟᱨ ᱚᱱᱟ ᱛᱚᱨᱟ ᱫᱚᱨᱭᱟ᱾ ᱱᱚᱜᱼᱚᱭ ᱧᱮᱞ ᱢᱮ, ᱥᱮᱴᱮᱨ ᱦᱩᱭᱱᱟ, ᱵᱟᱲᱟᱭᱟᱢ? ᱩᱱᱠᱩ ᱞᱟᱹᱭ ᱞᱟᱹᱭ ᱪᱚᱠᱚᱨ ᱨᱮ ᱟᱞᱟᱝᱟᱜ ᱡᱚᱛᱚ ᱞᱮᱴ ᱠᱚᱜ ᱛᱟᱞᱟᱝᱟ᱾ ᱦᱳᱭ᱾ ᱛᱚ ᱱᱩᱭ ᱜᱮ ᱯᱷᱟᱭᱱᱟᱞᱤ ᱟᱨᱚ ᱮᱴᱞᱤᱥᱴ ᱢᱮᱫ ᱛᱮ ᱧᱮᱞ ᱦᱩᱭ ᱠᱮᱜᱼᱟ ᱞᱤᱧ᱾ ᱦᱮᱸ᱾ ᱳ ᱢᱟᱭ ᱜᱚᱰ᱾ ᱠᱟᱹᱴᱤᱡ ᱛᱚ ᱧᱮᱞ ᱞᱮᱜᱮ ᱞᱟᱝ᱾ ᱱᱚᱣᱟ ᱜᱮ ᱦᱩᱭᱩᱜ ᱠᱟᱱᱟ ᱚᱱᱟ ᱠᱚᱨᱟᱞ ᱛᱮ ᱯᱩᱨᱟᱹ ᱱᱮᱪᱟᱨᱟᱞ ᱵᱨᱤᱡᱽ᱾ ᱟᱞᱚᱢ ᱚᱫᱟᱜᱼᱟ, ᱦᱮᱸ? ᱣᱟᱣ, ᱛᱤᱱᱟᱹᱜ ᱪᱚᱨᱚᱠ ᱧᱮᱞᱚᱜ ᱠᱟᱱᱟ, ᱧᱮᱞ ᱛᱟᱵᱚᱱ ᱯᱮ ᱯᱩᱨᱟᱹ ᱥᱳᱱᱟ ᱛᱟᱲᱟᱢ ᱛᱟᱲᱟᱢ ᱛᱮ ᱪᱟᱞᱟᱜ ᱠᱟᱱᱟᱭ᱾ ᱪᱚ ᱞᱟᱛᱟᱨ ᱨᱮ ᱫᱟᱜ ᱡᱚᱢᱟ ᱟᱠᱟᱱᱟ᱾ ᱵᱮᱠ ᱥᱟᱭᱤᱰ ᱠᱷᱚᱱ ᱪᱮᱠᱟ ᱧᱮᱞᱚᱜ ᱠᱟᱱᱟ, ᱯᱩᱨᱟᱹ ᱮᱠᱫᱚᱢ᱾ ᱧᱮᱞ ᱠᱟᱛᱮ? ᱦᱳᱭ᱾ ᱧᱮᱞ ᱠᱚᱢᱮ᱾ ᱪᱮᱫ ᱠᱟᱱᱟ ᱢᱟᱥᱮ ᱱᱚᱣᱟ ᱫᱚ? ᱚᱠᱴᱳᱯᱟᱥ ᱥᱮ? ᱵᱟᱝ᱾ ᱪᱮᱫ ᱡᱤᱵᱽ ᱠᱟᱱᱟ ᱪᱚ ᱱᱚᱣᱟ ᱚᱱᱟ ᱠᱚᱜᱮ ᱟᱞᱟᱝ ᱧᱩᱛᱩᱢ ᱵᱟᱞᱟᱝ ᱵᱟᱲᱟᱭᱟ᱾ ᱦᱳᱭ᱾ ᱧᱩᱛᱩᱢ ᱵᱟᱹᱞᱤᱧ ᱵᱟᱲᱟᱭᱟ, ᱱᱚᱣᱟ ᱢᱟᱱᱮ, ᱱᱚᱣᱟ ᱫᱚ ᱚᱨᱤᱡᱤᱱᱟᱞ ᱠᱚᱨᱟᱞ ᱠᱟᱱᱟ, ᱢᱟᱱᱮ ᱱᱚᱣᱟ ᱥᱟᱭᱤᱰ ᱠᱷᱚᱱ ᱡᱮᱴᱟ ᱧᱮᱞᱚᱜ ᱠᱟᱱᱟ᱾ ᱱᱚᱣᱟ ᱧᱮᱞ ᱠᱷᱟᱹᱛᱤᱨ ᱜᱮ ᱦᱮᱡ ᱠᱟᱱᱟᱞᱤᱧ᱾ ᱟᱨ ᱯᱷᱳᱴᱳ ᱵᱟᱹᱞᱤᱧ ᱵᱟᱲᱟᱭᱟᱞᱤᱧ ᱛᱤᱱᱟᱹᱜᱴᱟ ᱠᱮᱯᱪᱟᱨ ᱫᱟᱲᱮᱭᱟᱞᱤᱧ ᱥᱮ ᱵᱟᱝᱟ ᱱᱤᱛᱚᱜ, ᱢᱮᱱᱠᱷᱟᱱ ᱱᱚᱣᱟ ᱧᱮᱞ ᱠᱟᱛᱮ ᱜᱮ ᱟᱹᱰᱤ ᱨᱟᱹᱥᱠᱟᱹ ᱵᱩᱡᱷᱟᱹᱣ ᱠᱮᱫᱟᱹᱧ᱾ ᱱᱤᱛᱚᱜ ᱢᱟᱱᱮ ᱧᱮᱞ ᱫᱟᱲᱮᱭᱟᱜ ᱯᱮ, ᱚᱱᱮ ᱵᱨᱤᱡᱽ, ᱱᱚᱜᱼᱚ ᱱᱟ ᱵᱨᱤᱡᱽ ᱞᱟᱹᱜᱤᱫ ᱜᱮ ᱤᱱᱟᱹᱝ ᱡᱟᱛᱨᱟ ᱪᱟᱹᱞᱩ ᱟᱠᱟᱱᱟ᱾ ᱟᱨ ᱪᱮᱫ ᱞᱟᱹᱭᱟᱞᱤᱧ, ᱢᱟᱱᱮ ᱚᱱᱟ ᱞᱟᱹᱜᱤᱫ ᱜᱮ ᱤᱱᱟᱹᱝ ᱡᱟᱛᱨᱟ ᱦᱮᱡ ᱟᱠᱟᱱᱟᱞᱮ᱾ ᱛᱚ ᱟᱞᱮ ᱜᱮ ᱱᱚᱣᱟ ᱵᱨᱤᱡᱽ ᱨᱮᱱᱟᱜ ᱜᱮ ᱢᱤᱫᱴᱤᱡ ᱯᱷᱳᱴᱳ᱾ ᱦᱮᱸ, ᱩᱱᱤ ᱪᱮᱫ ᱢᱤᱫᱴᱤᱡ ᱧᱮᱞ ᱧᱟᱢ ᱟᱠᱟᱫᱮᱭᱟᱭ? ᱚᱱᱟ ᱫᱚ ᱠᱟᱸᱠᱲᱟ ᱴᱟᱭᱤᱯ᱾ ᱳᱦᱳ, ᱱᱚᱰᱮ᱾ ᱠᱟᱴᱠᱚᱢ ᱵᱟᱭ ᱧᱮᱞ ᱟᱠᱟᱫ, ᱠᱟᱴᱠᱚᱢ ᱧᱮᱞ ᱟᱠᱟᱫ ᱠᱚᱣᱟᱢ? ᱦᱩᱰᱤᱧ ᱦᱩᱰᱤᱧ ᱠᱟᱴᱠᱚᱢ᱾ ᱟᱨ ᱚᱱᱟ ᱵᱨᱤᱡᱽ ᱧᱮᱞ ᱫᱟᱲᱮᱭᱟᱜᱼᱟ ᱯᱮ, ᱟᱨᱚ ᱦᱟᱱᱛᱮ ᱨᱮᱦᱚᱸ ᱢᱮᱱᱟᱜᱼᱟ᱾ ᱟᱹᱞᱤᱧ ᱵᱷᱟᱹᱵᱤᱭᱮᱫᱼᱟ ᱞᱤᱧ ᱦᱟᱱᱛᱮ ᱜᱮ ᱥᱮᱱᱚᱜ ᱟᱹᱞᱤᱧ᱾ ᱦᱟᱱᱛᱮ ᱨᱮᱫᱚ ᱯᱷᱳᱴᱳ ᱵᱟᱵᱚᱱ ᱩᱴᱷᱟᱹᱣᱟ᱾ ᱚᱱᱟ ᱫᱚ ᱵᱨᱤᱡᱽ ᱫᱚ᱾ ᱪᱚᱞᱚ ᱟᱜᱮ ᱱᱚᱰᱮ ᱩᱴᱷᱟᱹᱣ ᱞᱮᱜᱮ ᱵᱚᱱ᱾ ᱢᱟ ᱛᱚᱵᱮ ᱠᱟᱹᱴᱤᱡ ᱪᱩᱞᱩᱝ ᱟᱹᱞᱤᱧ ᱱᱤᱛᱚᱜ ᱯᱷᱳᱴᱳ ᱥᱩᱴ ᱞᱮᱜᱮ ᱞᱤᱧ᱾ ᱟᱨᱚ ᱩᱱᱠᱩ ᱡᱮ ᱩᱰᱤᱥᱟ ᱠᱷᱚᱱ ᱦᱮᱡ ᱟᱠᱟᱱᱟ ᱠᱚ, ᱵᱟᱞᱮᱥᱚᱨ ᱠᱷᱚᱱ ᱜᱟᱛᱮ ᱦᱮᱡ ᱟᱠᱟᱱᱟ ᱠᱚ, ᱫᱮᱠᱷᱟ ᱞᱮᱱᱟ ᱠᱚ ᱡᱮ ᱞᱟᱹᱭᱮᱫ ᱛᱟᱦᱮᱱ, ᱩᱱᱠᱩ ᱦᱚᱸ ᱦᱤᱡᱩᱜ ᱠᱟᱱᱟ ᱠᱚ, ᱥᱟᱶᱛᱮ ᱱᱟᱜ ᱯᱷᱳᱴᱳ ᱩᱴᱷᱟᱹᱭᱟᱞᱮ᱾ ᱛᱚ ᱟᱯᱮ ᱦᱚᱸ ᱠᱟᱹᱴᱤᱡ ᱪᱩᱞᱩᱝ ᱧᱮᱞ ᱠᱟᱜ ᱯᱮ ᱯᱷᱟᱭᱱᱟᱞᱤ᱾ ᱟᱨ ᱤᱱᱟᱹᱝ ᱛᱮ ᱦᱳᱭᱛᱳ ᱰᱮᱨᱤᱜ ᱟᱞᱮ ᱟᱨ ᱨᱮᱠᱚᱨᱰᱤᱝ ᱫᱟᱲᱮᱭᱟᱜᱼᱟ ᱞᱮ ᱵᱟᱝ ᱫᱟᱲᱮᱭᱟᱜᱼᱟ ᱞᱮ᱾ ᱛᱚ ᱵᱮᱥ ᱞᱮᱠᱟ ᱧᱮᱞ ᱠᱟᱜ ᱯᱮ ᱟᱯᱮ ᱦᱚᱸ᱾ ᱠᱟᱹᱴᱤᱡ ᱪᱩᱞᱩᱝ ᱫᱮᱠᱷᱟ ᱠᱮᱫ ᱯᱮᱭᱟᱹᱧ, ᱡᱟᱹᱥᱛᱤ ᱮᱠᱥᱟᱭᱤᱴᱢᱮᱱᱴ ᱢᱮᱱᱟᱜ ᱞᱤᱧᱟ, ᱚᱱᱟ ᱨᱮᱱᱟᱜ ᱡᱟᱥᱴ ᱜᱞᱤᱢᱯᱥ ᱢᱤᱫᱴᱤᱡ ᱥᱮᱭᱟᱨ ᱟᱯᱮ ᱠᱟᱹᱱᱟᱹᱧ᱾ ᱦᱳᱭ᱾ ᱛᱚ ᱱᱤᱛᱚᱜ ᱱᱩᱠᱤᱱ ᱥᱮᱴᱮᱨ ᱦᱩᱭ ᱠᱟᱱᱟ ᱠᱤᱱ, ᱟᱞᱮ ᱥᱟᱶᱛᱮ ᱚᱠᱚᱭ ᱡᱮ ᱦᱮᱡ ᱠᱟᱱᱟ ᱞᱟᱹᱭᱮᱫ ᱛᱟᱦᱮᱱᱟᱞᱤᱧ, ᱟᱨ ᱩᱱᱤ ᱜᱤᱫᱽᱨᱟᱹ ᱴᱟᱜ ᱚᱸᱰᱮ ᱠᱷᱮᱞ ᱪᱷᱩᱴᱟᱹᱣ ᱠᱟᱱᱟᱭ, ᱟᱨ ᱟᱹᱠᱤᱱ ᱦᱟᱲᱟᱢ ᱵᱩᱰᱷᱤ ᱫᱚ ᱯᱷᱳᱴᱳ ᱥᱩᱴ ᱪᱷᱩᱴᱟᱹᱣ ᱠᱟᱱᱟᱭ᱾ ᱟᱨ ᱥᱳᱱᱟ ᱫᱚ ᱠᱮᱢᱮᱨᱟᱢᱮᱱ ᱵᱮᱱᱟᱣ ᱠᱟᱱᱟ, ᱟᱨ ᱱᱚᱣᱟ ᱡᱮ ᱱᱮᱪᱟᱨᱟᱞ ᱵᱨᱤᱡᱽ ᱴᱟᱜ ᱧᱮᱞᱚᱜ ᱠᱟᱱᱟ, ᱱᱚᱣᱟ ᱵᱨᱤᱡᱽ ᱨᱮᱜᱮ ᱯᱷᱳᱴᱳ ᱥᱩᱴ ᱠᱚᱨᱟᱭᱟᱠᱤᱱ᱾ ᱟᱹᱰᱤ ᱪᱚᱨᱚᱠ ᱧᱮᱞᱚᱜ ᱠᱟᱱᱟ, ᱯᱩᱨᱟᱹ ᱧᱮᱞ ᱛᱟᱵᱚᱱ ᱯᱮ, ᱯᱩᱨᱟᱹ ᱞᱟᱛᱟᱨ ᱴᱟᱜ ᱧᱮᱞ ᱛᱟᱵᱚᱱ ᱯᱮ, ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱫᱟᱜ ᱦᱚᱸ ᱦᱟᱱᱛᱮ ᱠᱷᱚᱱ ᱠᱷᱟᱹᱞᱤ ᱦᱤᱡᱩᱜ ᱠᱟᱱᱟ, ᱪᱟᱞᱟᱜ ᱠᱟᱱᱟ, ᱦᱤᱡᱩᱜ ᱠᱟᱱᱟ᱾ ᱤᱧ ᱫᱚ ᱵᱷᱟᱵᱤᱧ ᱛᱤᱨᱮ ᱪᱟᱞᱟᱣ ᱠᱟᱛᱮ ᱛᱩᱯᱩᱱᱟᱹᱧ᱾ ᱟᱨ ᱱᱚᱣᱟ ᱠᱚ ᱡᱚᱛᱚ ᱡᱟᱭᱜᱟ ᱠᱟᱱᱟ, ᱱᱚᱣᱟ ᱠᱚ ᱡᱚᱛᱚ ᱰᱮᱰ ᱠᱳᱨᱟᱞ ᱠᱟᱱᱟ ᱠᱚ᱾ ᱟᱨ ᱦᱳᱭ, ᱟᱨ ᱢᱤᱫᱴᱮᱱ ᱡᱤᱱᱤᱥ, ᱱᱟᱣᱟ ᱡᱤᱱᱤᱥ ᱫᱮᱠᱷᱟ ᱯᱮᱭᱟᱹᱧ᱾ ᱱᱤᱛᱚᱜ ᱜᱮ ᱧᱮᱞ ᱠᱮᱫ ᱞᱤᱧ ᱚᱠᱟᱨᱮ ᱪᱚ ᱢᱤᱫᱴᱟᱝ, ᱦᱳᱭ, ᱦᱳᱭ, ᱱᱤᱛᱚᱜ ᱫᱮᱠᱷᱟᱭ ᱯᱮᱭᱟᱹᱧ᱾ ᱱᱚᱰᱮ ᱟᱹᱰᱤ ᱜᱟᱱ ᱡᱤᱵᱽ ᱠᱚ ᱢᱮᱱᱟᱜ ᱜᱮᱭᱟ ᱥᱮ, ᱟᱹᱰᱤ ᱜᱟᱱ ᱢᱟᱱᱮ ᱧᱩᱛᱩᱢ ᱵᱟᱵᱚᱱ ᱵᱟᱰᱟᱭᱟ ᱚᱱᱠᱟᱱᱟᱜ ᱡᱤᱵᱽ ᱠᱚ ᱢᱮᱱᱟᱜᱼᱟ᱾ ᱟᱨ ᱧᱮᱞ ᱫᱟᱲᱮᱭᱟᱜ ᱠᱟᱱᱟ ᱯᱮ, ᱚᱱᱟ ᱵᱷᱤᱛᱨᱤ ᱨᱮ ᱦᱮᱸᱫᱮ ᱥᱟᱭᱤᱡ ᱢᱤᱫᱴᱟᱝ, ᱱᱚᱣᱟ ᱪᱮᱫ ᱪᱚ ᱢᱤᱫᱴᱟᱝ ᱡᱤᱵᱽ ᱠᱟᱱᱟ, ᱱᱤᱛᱚᱜ ᱞᱟᱲᱟᱜ ᱠᱟᱱᱟ᱾ ᱱᱩᱭ ᱢᱤᱫᱴᱟᱝ ᱞᱟᱲᱟᱜ ᱠᱟᱱᱟᱭ ᱟᱨ ᱱᱩᱭ ᱢᱤᱫᱴᱟᱝ ᱞᱟᱲᱟᱜ ᱠᱟᱱᱟᱭ ᱱᱚᱰᱮ᱾ ᱟᱨ ᱦᱟᱹᱠᱩ ᱠᱚᱢᱟ ᱯᱩᱨᱟᱹ ᱵᱷᱚᱨᱛᱤ, ᱪᱮᱛᱟᱱ ᱞᱟᱛᱟᱨ ᱠᱷᱟᱹᱞᱤ ᱦᱟᱹᱠᱩ ᱟᱨ ᱦᱟᱹᱠᱩ, ᱦᱟᱹᱠᱩ ᱟᱨ ᱦᱟᱹᱠᱩ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱠᱟᱯᱚᱞ ᱯᱷᱳᱴᱳ ᱥᱩᱴ ᱪᱟᱹᱞᱩᱜ ᱠᱟᱱᱟ᱾ ᱱᱚᱣᱟ ᱫᱷᱟᱨᱮ ᱯᱩᱨᱟᱹ ᱠᱮᱭᱟ ᱫᱟᱨᱮ, ᱠᱮᱭᱟ ᱫᱟᱨᱮ ᱛᱮ ᱢᱟᱱᱮ ᱧᱮᱞ ᱟᱠᱟᱫ ᱞᱮ ᱠᱮᱭᱟ ᱫᱟᱨᱮ ᱫᱚ, ᱟᱞᱮ ᱟᱹᱛᱩ ᱨᱮᱦᱚᱸ ᱠᱮᱭᱟ ᱫᱟᱨᱮ ᱧᱮᱞ ᱟᱠᱟᱫ ᱞᱮ, ᱢᱮᱱᱠᱷᱟᱱ ᱠᱮᱭᱟ ᱫᱟᱨᱮ ᱨᱮᱱᱟᱜ ᱡᱮ ᱵᱟᱦᱟᱴᱟ, ᱢᱟᱱᱮ ᱯᱷᱚᱞᱚᱴᱟ, ᱚᱱᱟ ᱫᱚ ᱱᱚᱣᱟ ᱯᱷᱟᱨᱥᱴ ᱴᱟᱭᱤᱢ ᱧᱮᱞ ᱠᱮᱜᱼᱟ ᱞᱮ᱾ ᱧᱮᱞ ᱛᱟᱵᱚᱱ ᱯᱮ ᱪᱮᱠᱟ ᱧᱮᱞᱚᱜ ᱠᱟᱱᱟ᱾ ᱱᱚᱣᱟ ᱫᱚ ᱠᱮᱭᱟ ᱫᱟᱨᱮ ᱨᱮᱱᱟᱜ ᱯᱷᱚᱞ ᱠᱟᱱᱟ᱾ ᱯᱨᱚᱛᱮᱠᱴᱟ ᱫᱟᱨᱮ ᱨᱮ ᱦᱩᱭ ᱠᱟᱱᱟ, ᱱᱚᱰᱮ ᱦᱟᱸᱰᱮ ᱯᱩᱨᱟᱹ ᱯᱷᱚᱞ ᱛᱮ ᱯᱩᱨᱟᱹ ᱜᱚᱴᱟ ᱯᱮᱨᱮᱡ ᱪᱟᱵᱟ ᱟᱠᱟᱱᱟ᱾ ᱟᱨ ᱱᱩᱭ ᱵᱟᱹᱵᱩ ᱫᱚ ᱠᱷᱮᱞᱮᱜ ᱟᱭ ᱱᱤᱛᱚᱜ᱾ ᱵᱟᱹᱵᱩ, କେମିତି ଲାଗୁଛି? ᱩᱱᱤ ᱫᱚ ᱵᱟᱭ ᱨᱚᱲᱟ, ᱩᱱᱤ ᱫᱚ ᱠᱷᱮᱞ ᱨᱮ ᱵᱮᱥᱛᱚ ᱜᱮᱭᱟ᱾ ᱟᱨ ᱢᱤᱫᱴᱮᱡ ᱡᱤᱱᱤᱥ ᱫᱮᱠᱷᱟᱡ ᱯᱮ, ᱤᱧ ᱡᱷᱚᱛᱚ ᱦᱚᱲ ᱚᱱᱟ ᱡᱤᱱᱤᱥᱴᱟ ᱧᱮᱞᱮᱫᱼᱟ ᱠᱚ, ᱪᱮᱫ ᱡᱤᱱᱤᱥ ᱠᱟᱱᱟ ᱤᱧ ᱦᱚᱸ ᱵᱟᱝ ᱵᱩᱡᱷᱟᱹᱣ ᱫᱟᱲᱮᱭᱟᱜ ᱠᱟᱹᱱᱟᱹᱧ᱾ ᱛᱚ ᱪᱚᱞᱚ ᱠᱟᱹᱴᱤᱡ ᱪᱩᱞᱩᱝ ᱫᱮᱠᱷᱟᱣ ᱟᱹᱜᱩᱭ ᱯᱮ᱾ ᱧᱮᱞ ᱛᱟᱵᱚᱱ ᱯᱮ᱾ ᱯᱷᱳᱴᱳ ᱥᱩᱴ ᱠᱚ ᱦᱩᱭᱱᱟ ᱟᱨ ᱚᱱᱟ ᱦᱚᱸ, ᱫᱮᱠᱷᱟ ᱠᱮ᱾ ᱦᱮᱸ, ᱫᱮᱠᱷᱟ ᱠᱮ᱾ ᱤᱧ ᱯᱷᱟᱥᱴ ᱴᱟᱭᱤᱢ ᱧᱮᱞ ᱠᱤᱧ᱾ ᱵᱟᱢ ᱧᱮᱞ ᱟᱠᱟᱫ ᱛᱤᱥ ᱦᱚᱸ? ᱱᱤᱛᱚᱜ ᱥᱟᱢᱟᱝ ᱥᱮᱱ ᱠᱟᱹᱴᱤᱡ ᱪᱟᱞᱟᱜ ᱦᱩᱭᱩᱜ ᱠᱟᱱᱟ ᱟᱨ ᱱᱤᱛᱚᱜ ᱮᱛᱚ ᱵᱚᱫᱢᱟᱥ ᱣᱮᱫᱟᱨ, ᱫᱟᱜ ᱠᱮᱜᱼᱟᱭ ᱱᱤᱛᱚᱜ ᱨᱮᱜᱮ᱾ ଏଇ ଗୁଡ଼ାକ ଯାଉଛନ୍ତି, ଭିତରକୁ ପଶୁଛନ୍ତି, ଏଇ ଖୋଲୁଛନ୍ତି। ᱟᱨ ᱱᱚᱣᱟ ᱧᱮᱞ ᱠᱮᱜᱼᱟᱢ, ᱱᱚᱣᱟ? ନା, ଜାଣିନୁ। ᱮᱴᱟ ᱦᱚᱪᱪᱷᱮ ᱤᱭᱟᱹ ᱠᱚᱨᱟᱞ, ᱰᱮᱛᱷ ᱠᱚᱨᱟᱞ ᱫᱚ ᱵᱟᱝ ᱠᱟᱱᱟ, ᱱᱚᱣᱟ ᱫᱚ ᱡᱚᱭᱚᱱᱛᱚ ᱠᱚᱨᱟᱞ ᱜᱮ᱾ ᱚ, ᱱᱚᱜᱼᱚ ᱱᱟ ᱡᱮ ᱯᱷᱩᱞᱟᱹ ᱞᱮᱱᱟ ᱛᱚ? ᱦᱮᱸ᱾ ଏଇଟା ଗୋଟେ ଆମେ ଯେ ଏଇ ମାଛ, ଏଇ ମାଛ ଦେଖ। এই মাছটা অ্যাকোয়ারিয়াম রে থাকে না? অ্যাকোয়ারিয়াম রে। ଗୋଟେ ଏଇ ଯେ ᱧᱮᱞ ᱢᱮ ᱦᱟᱱᱮ᱾ ᱧᱮᱞ ᱛᱟᱵᱚᱱ ᱯᱮ ᱪᱮᱠᱟ ᱧᱮᱞᱚᱜ ᱠᱟᱱᱟ ᱚᱸᱰᱮ᱾ ᱦᱮᱸ, ᱚᱱᱟ ᱜᱮᱛᱚ᱾ এই যে, এই যে। আর সেইটা তো পুরো ব্রেন, ব্রেন ভଳିଆ ଲାଗୁଛି ନା? ବଡ଼ ବ୍ରେନ୍। ଦେଖିଲୁ? ᱦᱟᱱᱮ, ᱦᱟᱱᱮ, ᱦᱟᱱᱮ᱾ ᱦᱮᱸ ᱡᱮ, ᱦᱮᱸ ᱡᱮ᱾ ଏଇ ବଡ଼ ବ୍ରେନ୍। ᱛᱤᱱᱟᱹᱜ ᱯᱟᱨᱪᱷᱟ ᱧᱮᱞᱚᱜ ᱠᱟᱱᱟ ᱱᱚᱣᱟ ᱨᱮᱱᱟᱜ ᱫᱟᱜ ᱯᱩᱨᱟᱹ᱾ ଏଇ ମା। ᱟᱨ ᱱᱤᱛᱚᱜ ᱫᱚ ᱠᱟᱹᱴᱤᱡ ᱪᱩᱞᱩᱝ ᱟᱨ ᱞᱟᱦᱟ ᱥᱮᱱ ᱪᱟᱞᱟᱜ ᱠᱟᱱᱟᱞᱤᱧ᱾ ᱟᱨ ᱢᱤᱫᱴᱤᱡ ᱚᱱᱛᱮ ᱨᱮᱜᱮ ᱚᱱᱠᱟ ᱵᱨᱤᱡᱽ ᱢᱮᱱᱟᱜᱼᱟ, ᱛᱚ ᱵᱷᱟᱹᱵᱤ ᱠᱮᱜᱼᱟ ᱞᱤᱧ ᱪᱚᱞᱚ ᱟᱯᱮ ᱥᱟᱞᱟᱜ ᱦᱚᱸ ᱠᱟᱹᱴᱤᱡ ᱪᱩᱞᱩᱝ ᱫᱮᱠᱷᱟᱣ ᱟᱯᱮᱭᱟᱞᱤᱧ᱾ ᱪᱟᱞᱟᱜ ᱦᱚᱨ ᱨᱮᱜᱮ ᱧᱮᱞ ᱠᱮᱜᱼᱟ ᱞᱤᱧ ᱟᱹᱰᱤ ᱜᱟᱱ ᱦᱟᱹᱠᱩ ᱠᱚᱢᱟ ᱵᱷᱮᱨᱟᱭᱴᱤ ᱵᱷᱮᱨᱟᱭᱴᱤ ᱦᱟᱹᱠᱩ ᱢᱮᱱᱟᱜ ᱠᱚᱣᱟ ᱟᱨ ᱠᱚᱨᱟᱞ ᱠᱚ ᱢᱮᱱᱟᱜ ᱠᱚᱣᱟ᱾ ᱚᱱᱟ ᱠᱚᱢᱟ ᱧᱮᱞ ᱧᱮᱞ ᱛᱮ ᱟᱞᱮ ᱢᱟ ᱰᱮᱨᱤᱜ ᱟᱞᱮ, ᱚᱱᱟ ᱠᱷᱟᱹᱛᱤᱨ ᱛᱮ ᱱᱚᱣᱟ ᱱᱚᱜᱼᱚᱭ ᱢᱤᱫᱴᱤᱡ ᱛᱟᱞᱟᱨᱮ ᱧᱮᱞ ᱧᱟᱢ ᱠᱮᱜᱼᱟ ᱞᱤᱧ, ᱱᱚᱣᱟ ᱢᱤᱫᱴᱤᱡ ᱟᱹᱰᱤ ᱪᱚᱨᱚᱠ ᱧᱮᱞᱚᱜ ᱠᱟᱱᱟ ᱥᱤᱱᱟᱨᱤ ᱵᱷᱤᱭᱩᱡᱽ᱾ ᱛᱚ ᱯᱩᱨᱟᱹ ᱧᱮᱞ ᱢᱮᱱᱟᱜᱼᱟ᱾ ᱦᱳᱭ, ᱚᱸᱰᱮ ᱱᱤᱛ ᱫᱚ ᱩᱱᱤ ᱟᱨᱚ ᱪᱤᱞᱤ ᱢᱤᱫᱴᱤᱡ ᱧᱮᱞ ᱧᱟᱢ ᱟᱠᱟᱫᱮᱭᱟ᱾ ᱩᱱᱤ ᱱᱩᱜᱼᱩᱭ ᱢᱟᱱᱮ ᱯᱩᱨᱟᱹ ᱯᱷᱩᱞ ᱢᱚᱥᱛᱤ ᱨᱮ ᱢᱮᱱᱟᱭᱟ ᱱᱩᱭ ᱢᱟ᱾ ᱟᱨ ᱱᱚᱜᱼᱚ ᱱᱟ ᱧᱮᱞ ᱛᱟᱵᱚᱱ ᱯᱮ, ᱯᱩᱨᱟᱹ ᱱᱩᱭ ᱢᱤᱫᱴᱤᱡ ᱯᱩᱸᱰ ᱯᱟᱛᱷᱚᱨ᱾ ᱟᱨ ᱱᱚᱜᱼᱚ ᱱᱟ ᱯᱩᱨᱟᱹ ᱡᱷᱟᱠᱟᱱᱟᱠᱟ ᱧᱮᱞᱚᱜ ᱠᱟᱱᱟ, ᱯᱩᱨᱟᱹ ᱡᱷᱟᱠᱟᱱᱟᱠᱟ᱾ ᱪᱚᱨᱚᱠ ᱡᱮᱢᱛᱤ ᱟᱨ ᱦᱟᱭᱤᱴ ᱦᱚᱸ ᱚᱱᱠᱟ ᱟᱹᱰᱤ ᱥᱮᱬᱟ᱾ ᱩᱱᱤ ᱧᱮᱞ ᱯᱮ, ᱩᱱᱤ ᱜᱤᱫᱽᱨᱟᱹ ᱢᱤᱫᱴᱤᱡ ᱛᱤᱸᱜᱩ ᱟᱠᱟᱱᱟᱭ, ᱟᱹᱰᱤ ᱦᱟᱭᱤᱴ᱾ ᱯᱩᱨᱟᱹ ᱥᱩᱨ ᱛᱮᱦᱚᱸ ᱪᱟᱞᱟᱣ ᱫᱟᱲᱮᱭᱟᱜᱼᱟ ᱯᱮ᱾ ᱵᱟᱯ ᱨᱮ ᱵᱟᱯ᱾ ᱦᱮᱸ? ᱟᱨ ᱟᱞᱮ ᱫᱚ ᱚᱱᱟ ᱵᱨᱤᱡᱽ ᱴᱷᱮᱱ ᱪᱟᱞᱟᱜ ᱥᱟᱱᱟᱭᱮᱫ ᱞᱮᱭᱟ, ᱚᱱᱟ ᱵᱨᱤᱡᱽ ᱴᱷᱮᱱ᱾ ᱢᱟᱱᱮ ᱟᱱᱰᱟᱢᱟᱱ ᱫᱟᱬᱟᱱ ᱨᱮᱱᱟᱜ ᱧᱮᱞ ᱠᱮᱜᱼᱟ ᱞᱮ, ᱫᱚᱨᱭᱟ ᱢᱟ ᱜᱚᱴᱟ ᱜᱮ ᱫᱚᱨᱭᱟ, ᱟᱨ ᱱᱚᱝᱠᱟ ᱠᱤᱪᱷᱩ ᱥᱯᱚᱴᱥ ᱢᱮᱱᱟᱜᱼᱟ ᱡᱮᱴᱟ ᱠᱤ ᱤᱭᱩᱱᱤᱠ ᱜᱮᱭᱟ, ᱡᱮᱴᱟ ᱠᱤ ᱚᱸᱰᱮ ᱜᱮ ᱥᱮᱱ ᱞᱮᱠᱷᱟᱱ ᱜᱮ ᱵᱮᱥ ᱵᱩᱡᱷᱟᱹᱜ ᱜᱮᱭᱟ᱾ ᱡᱮᱢᱛᱤ ᱱᱚᱣᱟ ᱢᱤᱫᱴᱤᱡ ᱱᱤᱞ ᱟᱭᱞᱮᱱᱰ ᱨᱮᱱᱟᱜ ᱢᱤᱫᱴᱤᱡ ᱜᱮ ᱯᱷᱮᱢᱟᱥ ᱱᱚᱣᱟ ᱵᱨᱤᱡᱽ, ᱠᱚᱨᱟᱞ ᱵᱨᱤᱡᱽ ᱥᱮ ᱪᱮᱫ ᱞᱟᱹᱭ ᱜᱮᱭᱟ ᱠᱚ, ᱥᱚᱨᱤ, ᱱᱮᱪᱟᱨᱟᱞ ᱵᱨᱤᱡᱽ, ᱢᱟᱱᱮ ᱟᱡ ᱛᱮᱜᱮ ᱛᱮᱭᱟᱨ ᱟᱠᱟᱱᱟ᱾ ᱱᱚᱜᱼᱚᱭ ᱯᱩᱨᱟᱹ ᱵᱩᱡᱷᱟᱹᱜ ᱠᱟᱱᱟ ᱞᱚᱥᱚᱫ ᱞᱚᱥᱚᱫ, ᱠᱤᱱᱛᱩ ᱱᱚᱣᱟ ᱫᱚ ᱢᱟᱱᱮ ᱫᱷᱤᱨᱤ ᱠᱟᱱᱟ᱾ ᱡᱚᱛᱚ ᱦᱚᱲ ᱞᱟᱹᱭᱟᱯᱮ ᱵᱟᱠᱷᱟᱱ ᱞᱚᱥᱚᱫ ᱨᱮ ᱛᱟᱲᱟᱢ ᱟᱠᱟᱫ ᱤᱧ, ᱵᱟᱝᱟ, ᱮᱠᱪᱩᱭᱮᱞᱤ ᱱᱚᱣᱟ ᱫᱚ ᱫᱷᱤᱨᱤ ᱠᱟᱱᱟ, ᱠᱤᱱᱛᱩ ᱥᱟᱺᱜᱤᱧ ᱠᱷᱚᱱ ᱫᱚ ᱯᱩᱨᱟᱹ ᱞᱚᱥᱚᱫ ᱜᱮ ᱧᱮᱞᱚᱜᱼᱟ᱾ ᱠᱚᱱᱯᱷᱤᱭᱩᱡᱚᱜ ᱯᱮ ᱵᱟᱠᱷᱟᱱ ᱡᱮ ᱱᱚᱣᱟ ᱫᱚ ᱞᱚᱥᱚᱫ ᱴᱷᱮᱱ ᱟᱹᱜᱩ ᱠᱮᱫ ᱯᱮᱭᱟᱹᱧ ᱥᱮ ᱪᱮᱫ᱾ ᱦᱟᱱᱮ ᱦᱟᱱᱛᱮ ᱨᱮ ᱧᱮᱞᱚᱜ ᱠᱟᱱᱟ ᱯᱩᱨᱟᱹᱯᱩᱨᱤ ᱱᱮᱪᱟᱨᱟᱞ ᱵᱨᱤᱡᱽ᱾ ᱚᱱᱟ ᱥᱩᱨ ᱴᱷᱮᱱ ᱜᱮᱧ ᱥᱮᱱ ᱞᱮᱜᱤᱧ᱾ ᱤᱧ ᱫᱚ ᱯᱩᱨᱟᱹ ᱧᱮᱞ ᱥᱟᱱᱟ ᱟᱠᱟᱫᱤᱧᱟ᱾ ᱥᱚᱦᱟᱜᱤ ᱛᱟᱠᱚ ᱫᱚ ᱰᱮᱨᱤᱜ ᱠᱟᱱᱟ ᱠᱚ, ᱩᱱᱠᱩ ᱫᱚ ᱵᱟᱹᱭ ᱵᱟᱹᱭ ᱛᱮ ᱛᱟᱲᱟᱢᱮᱫᱼᱟ ᱠᱚ᱾ ᱟᱫᱚᱧ ᱞᱟᱹᱭ ᱠᱮᱫ, ᱵᱟᱝᱟ, ᱰᱮᱨᱤ ᱞᱮᱠᱷᱟᱱ ᱫᱚ ᱵᱟᱝ ᱦᱩᱭᱩᱜᱼᱟ, ᱛᱟᱲᱟᱢ ᱦᱩᱭᱩᱜ ᱛᱤᱧᱟ᱾ ᱯᱷᱮᱨ ᱞᱚᱜᱚᱱ ᱞᱚᱜᱚᱱ ᱥᱮᱴᱮᱨ ᱞᱮᱠᱷᱟᱱ ᱚᱱᱮ ᱧᱮᱞ ᱫᱟᱲᱮᱭᱟᱜᱼᱟ ᱯᱮ, ᱧᱩᱛ ᱤᱫᱤᱜ ᱠᱟᱱᱟ᱾ ᱟᱨ ᱵᱟᱠᱷᱟᱱ ᱟᱞᱮ ᱤᱱᱟᱹᱝ ᱠᱚᱥᱴᱚ ᱠᱟᱛᱮ, ᱤᱱᱟᱹᱝ ᱦᱟᱨᱠᱮᱛ ᱠᱟᱛᱮ ᱦᱤᱡᱩᱜ ᱟᱞᱮ, ᱢᱮᱱ ᱡᱤᱱᱤᱥ ᱜᱮ ᱵᱟᱞᱮ ᱧᱮᱞᱟᱞᱮ᱾ ᱯᱷᱟᱭᱱᱟᱞᱤ ᱥᱮᱴᱮᱨ ᱮᱱᱟᱞᱮ, ᱥᱮᱴᱮᱨ ᱮᱱᱤᱧ᱾ ᱥᱚᱦᱟᱜᱤ ᱫᱚ ᱟᱹᱣᱨᱤ ᱥᱮᱴᱮᱨᱚᱜᱼᱟᱭ ᱱᱤᱛ ᱫᱷᱟᱹᱵᱤᱡ᱾ ᱤᱧ ᱫᱚ ᱵᱷᱟᱹᱵᱤ ᱛᱟᱦᱮᱱᱤᱧ ᱱᱚᱣᱟ ᱫᱚ ᱵᱨᱤᱡᱽ ᱠᱟᱱᱟ, ᱢᱟᱱᱮ ᱵᱨᱤᱡᱽ ᱵᱮᱱᱟᱣ ᱟᱠᱟᱱᱟ, ᱠᱤᱱᱛᱩ ᱵᱨᱤᱡᱽ ᱫᱚ ᱵᱟᱝ ᱠᱟᱱᱟ᱾ ᱵᱨᱤᱡᱽ ᱫᱚ ᱱᱚᱜᱼᱚ ᱱᱟ ᱜᱮ ᱠᱷᱟᱹᱞᱤ᱾ ᱵᱟᱨᱭᱟ ᱜᱮ ᱛᱟᱦᱞᱮ ᱱᱮᱪᱟᱨᱟᱞ ᱵᱨᱤᱡᱽ ᱵᱮᱱᱟᱣ ᱟᱠᱟᱱᱟ᱾ ᱤᱧ ᱞᱟᱹᱜᱤᱫ ᱦᱮᱡ ᱞᱟᱹᱜᱤᱫ ᱦᱮᱡ ᱟᱠᱟᱱᱟᱹᱧ, ᱧᱮᱞᱤᱧ ᱥᱮ ᱵᱟᱝᱟ᱾ ᱦᱟᱱᱛᱮ ᱢᱟ ᱥᱮᱱ ᱥᱟᱱᱟᱧ ᱠᱟᱱᱟ, ᱵᱚᱛᱚᱨ ᱦᱚᱸ ᱵᱩᱡᱷᱟᱹᱜ ᱠᱟᱱᱟ᱾ ᱯᱩᱨᱟᱹ ᱱᱮ ᱥᱮᱬᱟ, ᱚᱱᱟ ᱪᱮᱛᱟᱱ ᱨᱮ ᱚᱱᱮ ᱫᱟᱨᱮ ᱦᱚᱸ ᱢᱮᱱᱟᱜᱼᱟ᱾ ᱱᱚᱣᱟ ᱡᱩᱫᱤ ᱟᱯᱮ ᱧᱮᱞᱟ ᱯᱮ, ᱢᱮᱫ ᱨᱮᱜᱮ ᱡᱟᱦᱟᱸ ᱟᱹᱰᱤ ᱪᱚᱨᱚᱠ ᱧᱮᱞᱚᱜ ᱠᱟᱱᱟ᱾ ᱱᱚᱣᱟ ᱨᱮᱢᱟ ᱱᱚᱜᱼᱚᱭ ᱧᱩᱛ ᱧᱩᱛ ᱤᱧ ᱧᱮᱞ ᱧᱟᱢᱤᱧ᱾ ᱟᱯᱮ ᱚᱱᱟ ᱯᱷᱤᱞ ᱫᱟᱲᱮᱭᱟᱜ ᱠᱟᱱᱟ ᱯᱮ ᱥᱮ ᱵᱟᱝᱟ? ᱳ ᱢᱟᱭ ᱜᱚᱰ, ᱟᱨ ᱢᱤᱫᱴᱤᱡ ᱡᱤᱱᱤᱥ ᱧᱮᱞ ᱧᱟᱢ ᱟᱠᱟᱫᱤᱧ, ᱵᱟᱹᱭ ᱵᱟᱹᱭ ᱛᱮ ᱱᱟᱦᱟᱜ ᱫᱮᱠᱷᱟᱣ ᱟᱯᱮ ᱠᱟᱹᱱᱟᱹᱧ᱾ ᱧᱮᱞ ᱧᱟᱢ ᱠᱮᱜᱼᱟ ᱯᱮ ᱥᱮ ᱵᱟᱝᱟ? ᱵᱟᱢ ᱵᱟᱲᱟᱭ? ᱣᱟᱣ, ᱛᱤᱱᱟᱹᱜ ᱪᱚᱨᱚᱠ ᱡᱟᱭᱜᱟ ᱨᱮ ᱥᱮᱴᱮᱨ ᱦᱩᱭ ᱠᱟᱱᱟᱞᱤᱧ᱾ ᱵᱟᱯ ᱨᱮ ᱵᱟᱯ, ᱱᱚᱣᱟ ᱧᱮᱞ ᱫᱟᱲᱮᱭᱟᱜ ᱠᱟᱱᱟ ᱯᱮ, ᱱᱚᱣᱟ ᱡᱚᱛᱚ ᱠᱳᱨᱟᱞ᱾ ᱟᱨ ᱱᱚᱣᱟ ᱮᱢᱚᱱ ᱡᱟᱭᱜᱟ ᱨᱮ ᱦᱮᱡ ᱠᱟᱱᱟᱞᱤᱧ, ᱱᱚᱰᱮ ᱫᱚ ᱚᱠᱚᱭ ᱦᱚᱸ ᱵᱟᱠᱚ ᱦᱮᱡ ᱠᱟᱱᱟ ᱠᱚ, ᱟᱞᱮ ᱜᱮ ᱦᱮᱡ ᱠᱟᱱᱟᱞᱮ᱾ ᱦᱳᱭ, ᱵᱟᱹᱭ ᱵᱟᱹᱭ᱾ वाओ, कितना अच्छा लग रहा है इधर से। बस। ᱤᱧ ᱫᱚ ᱪᱟᱞᱟᱣ ᱫᱟᱲᱮᱭᱟᱜ᱾ ᱥᱤᱭᱳᱨ? वाओ, कितना अच्छा लग रहा है ना? ᱱᱚᱰᱮ ᱠᱷᱚᱱ ᱛᱤᱱᱟᱹᱜ ᱪᱚᱨᱚᱠ ᱧᱮᱞᱚᱜ ᱠᱟᱱᱟ ᱱᱚᱣᱟ ᱨᱮᱱᱟᱜ ᱱᱟᱡᱟᱨᱟ᱾ ᱵᱟᱹᱵᱩ, ᱟᱨ ᱡᱟᱹᱥᱛᱤ ᱟᱞᱚᱵᱤᱱ ᱪᱟᱞᱟᱜᱼᱟ᱾ ᱵᱟᱯ ᱨᱮ, ᱛᱤᱱᱟᱹᱜ ᱪᱚᱨᱚᱠ ᱧᱮᱞᱚᱜ ᱠᱟᱱᱟ᱾ ᱦᱮᱸ᱾ ᱱᱚᱰᱮ ᱠᱷᱚᱱ ᱫᱟᱜ ᱯᱩᱨᱟᱹ ᱦᱤᱡᱩᱜ ᱠᱟᱱᱟ, ᱞᱤᱸᱜᱤ ᱦᱤᱡᱩᱜ ᱠᱟᱱᱟ ᱫᱟᱜ, ᱚᱱᱟ ᱵᱟᱯ ᱨᱮ, ᱚᱱᱟ ᱦᱟᱭᱤᱴ ᱪᱮᱛᱟᱱ ᱢᱮ᱾ ᱳ ᱢᱟᱭ ᱜᱚᱰ, ᱧᱮᱞ ᱛᱟᱵᱚᱱ ᱯᱮ ᱱᱚᱣᱟ ᱨᱮᱱᱟᱜ ᱞᱳᱠᱮᱥᱚᱱ, ᱟᱨ ᱮᱴᱟᱜ ᱨᱮ ᱵᱟᱞᱮ ᱧᱟᱢᱟᱞᱮ᱾ ᱤᱥ, ᱛᱤᱱᱟᱹᱜ ᱪᱚᱨᱚᱠ ᱧᱮᱞᱚᱜ ᱠᱟᱱᱟ, ᱯᱩᱨᱟᱹ ᱫᱩᱣᱟᱹᱨ ᱞᱮᱠᱟ, ᱢᱟᱱᱮ ᱱᱚᱰᱮ ᱠᱷᱚᱱ ᱱᱚᱰᱮ ᱢᱤᱫᱴᱮᱱ ᱫᱩᱣᱟᱹᱨ ᱵᱮᱱᱟᱣ ᱟᱠᱟᱱᱟ, ᱦᱮᱸ? ᱦᱮᱸ, ᱩᱱᱟᱹᱜ ᱪᱚᱨᱚᱠ ᱧᱮᱞᱚᱜ ᱠᱟᱱᱟ, ᱩᱱᱟᱹᱜ ᱪᱚᱨᱚᱠ ᱧᱮᱞᱚᱜ ᱠᱟᱱᱟ ᱡᱮ ᱮᱠᱥᱯᱞᱮᱱ ᱛᱮᱜᱮ ᱵᱟᱝ ᱞᱟᱹᱭ ᱫᱟᱲᱮᱭᱟᱜ ᱠᱟᱹᱱᱟᱹᱧ᱾ ᱟᱨ ᱥᱳᱱᱟ ᱫᱚ ᱯᱷᱳᱴᱳ ᱩᱴᱷᱟᱹᱣᱮᱫ ᱠᱚᱣᱟᱭ ᱩᱱᱠᱩ ᱡᱚᱛᱚ᱾ ᱱᱚᱣᱟ ᱡᱩᱫᱤ ᱠᱷᱟᱹᱞᱤ ᱢᱮᱫ ᱛᱮ ᱵᱟᱯᱮ ᱧᱮᱞᱮᱜᱼᱟ ᱛᱚ ᱪᱮᱫ ᱦᱚᱸ ᱵᱟᱝᱟ᱾ ᱱᱚᱣᱟ ᱨᱮᱱᱟᱜ ᱢᱚᱡᱟ ᱫᱚ ᱵᱟᱯᱮ ᱵᱩᱡᱷᱟᱹᱣ ᱫᱟᱲᱮᱭᱟᱜᱼᱟ᱾ ᱮᱛᱚ ᱪᱚᱨᱚᱠ ᱧᱮᱞᱚᱜ ᱠᱟᱱᱟ, ᱯᱩᱨᱟᱹ ᱢᱚᱱᱮ ᱠᱟᱱᱟ ᱫᱩᱣᱟᱹᱨ᱾ ᱟᱨ ᱱᱚᱣᱟ ᱫᱚ ᱯᱩᱨᱟᱹ ᱰᱮᱰ ᱠᱳᱨᱟᱞ ᱛᱮ ᱯᱩᱨᱟᱹ ᱵᱮᱱᱟᱣ ᱠᱟᱱᱟ᱾ ᱛᱤᱱᱟᱹᱜ ᱩᱥᱩᱞ ᱧᱮᱞ ᱛᱟᱵᱚᱱ ᱯᱮ, ᱯᱩᱨᱟᱹ ᱛᱤᱱᱟᱹᱜ ᱩᱥᱩᱞ ᱨᱮ᱾ ᱟᱨ ᱚᱱᱟ ᱫᱟᱨᱮ ᱧᱮᱞ ᱛᱟᱵᱚᱱ ᱯᱮ, ᱛᱤᱱᱟᱹᱜ ᱩᱥᱩᱞ ᱨᱮ᱾ ᱵᱟᱯ ᱨᱮ᱾ ᱱᱤᱛᱚᱜ ᱯᱷᱳᱴᱳ ᱥᱩᱴ ᱠᱚ ᱪᱟᱵᱟᱭᱮᱱᱟ ᱟᱨ ᱱᱤᱛᱚᱜ ᱫᱚ ᱨᱩᱣᱟᱹᱲ ᱠᱟᱱᱟᱞᱮ ᱱᱟᱦᱟᱜ᱾ ᱟᱨ ᱧᱮᱞ ᱛᱟᱵᱚᱱ ᱯᱮ ᱛᱤᱱᱟᱹᱜ ᱪᱚᱨᱚᱠ ᱧᱮᱞᱚᱜ ᱠᱟᱱᱟ, ᱳ ᱢᱟᱭ ᱜᱚᱰ᱾ ᱩᱯᱷ, ᱤᱧ ᱢᱟ ᱵᱟᱝ ᱪᱟᱞᱟᱜ ᱥᱟᱱᱟᱧ ᱠᱟᱱᱟ, ᱢᱮᱱᱠᱷᱟᱱ ᱱᱤᱛᱚᱜ ᱫᱚ ᱪᱟᱞᱟᱜ ᱜᱮ ᱦᱩᱭᱩᱜᱼᱟ᱾ ᱠᱟᱨᱚᱱ ᱚᱱᱛᱮ ᱧᱮᱞ ᱫᱟᱲᱮᱭᱟᱜ ᱠᱟᱱᱟ ᱯᱮ, ᱱᱚᱣᱟ ᱫᱟᱜ ᱴᱟᱜ ᱨᱟᱠᱟᱵ ᱦᱤᱡᱩᱜ ᱠᱟᱱᱟ, ᱛᱚ ᱟᱞᱮ ᱵᱟᱠᱷᱟᱱ ᱵᱟᱞᱮ, ᱢᱟᱱᱮ ᱱᱚᱣᱟ ᱮᱥᱮᱫ ᱞᱮᱠᱷᱟᱱ ᱟᱨ ᱵᱟᱞᱮ ᱪᱟᱞᱟᱣ ᱫᱟᱲᱮᱭᱟᱜᱼᱟ ᱞᱮ ᱱᱟᱦᱟᱜ, ᱛᱚ ᱚᱱᱟ ᱠᱷᱟᱹᱛᱤᱨ ᱞᱚᱜᱚᱱ ᱞᱚᱜᱚᱱ ᱱᱤᱛᱚᱜ ᱥᱮᱱ ᱦᱩᱭᱩᱜ ᱠᱟᱱᱟ᱾ ᱩᱱᱠᱤᱱ ᱵᱟᱹᱠᱤᱱ ᱟᱬᱜᱚ ᱫᱟᱲᱮᱭᱟᱜ ᱠᱟᱱᱟ ᱠᱤᱱ᱾ ଆମେ ଏଇ ସକା ଏଇପଟେ ପଟେ ପୁରା ପଳେଇବା, ବାଲି ବାଲି ଦେଇକି ଫଟାଫଟ ଦୌଡ଼ିକି। ନା, ଦୌଡ଼ିବାକୁ ପଡ଼ିବନି, ଏତେ ଜଲ୍ଦି ଆସେନି, ହେଲା। ଆଚ୍ଛା, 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 ଆଚ୍ଛା। ଆମେ ତ ବାଲେଶ୍ୱରିଆ ଲୋକ, ଜାଣିଛୁ ନା। ବାଲେଶ୍ୱରିଆ ଲୋକ ହେଲେ କ'ଣ ହେଲା? ବାଲେଶ୍ୱରରେ ତ ସମୁଦ୍ର ନାହିଁ, ଆକ୍ଚୁଆଲି କହିବାକୁ ହଁ, ଗଲେ। ଆମର, ମୁଁ ୟାଙ୍କୁ କେତେ ଥର, ସକାଳ 6ଟା ସୁଦ୍ଧା ଯିବା ପାଇଁ ପଡ଼ିବ। ହଁ ପରା, ମୁଁ ବି ଏତେ ଥର ଗଲିଣି, କେବେ ନାଇଁ, ସନ୍ଧ୍ୟାବେଳେ ଗୋଟେ ଦିନ 7:30 ଯାଏ। ᱩᱱᱠᱩ ᱫᱮᱡᱚᱜ ᱠᱟᱱᱟ ᱠᱚ, ᱵᱟᱠᱚ ᱦᱮᱡ ᱫᱟᱲᱮᱭᱟᱜ ᱠᱟᱱᱟ ᱠᱚ᱾ ᱤᱧ ᱴᱷᱮᱱ ᱠᱷᱚᱱ ᱪᱮᱫ ᱯᱮ, ᱤᱧ ᱯᱷᱚᱴᱟᱯᱷᱚᱴ ᱛᱟᱲᱟᱢᱮᱫ ᱤᱧ᱾ ᱤᱧ ᱦᱚᱸ ᱯᱷᱚᱴᱟᱯᱷᱚᱴ ᱫᱟᱲᱮᱭᱟᱜ ᱜᱮᱭᱟ, ᱩᱱᱠᱩ ᱵᱟᱠᱚ ᱫᱟᱲᱮᱭᱟᱜ ᱠᱟᱱᱟ᱾ ᱮᱠᱪᱩᱭᱮᱞᱤ ᱟᱵᱚ ᱥᱟᱱᱛᱟᱲ ᱫᱚ ᱪᱟᱞᱟᱣ ᱫᱟᱲᱮᱭᱟᱜ ᱜᱮᱭᱟ ᱵᱚᱱ᱾ ᱦᱳᱭ᱾ ᱫᱤᱠᱩ ᱫᱚ, ᱩᱱᱠᱩ ᱫᱚ ᱱᱟᱱᱦᱟ ᱜᱮᱭᱟ ᱠᱚ ᱥᱮ, ᱩᱱᱠᱩ ᱫᱚ ᱵᱟᱠᱚ ᱛᱟᱲᱟᱢ ᱫᱟᱲᱮᱭᱟᱜ ᱜᱮᱭᱟ ᱠᱚ᱾ ᱟᱨ ᱟᱵᱚ ᱞᱟᱹᱜᱤᱫ ᱩᱱᱟᱹᱜ ᱥᱴᱨᱚᱝ ᱵᱟᱝ ᱠᱟᱱᱟ᱾ ᱚᱠᱚᱭ ᱠᱚᱯᱮ ᱫᱤᱠᱩ ᱡᱩᱫᱤ ᱧᱮᱞᱮᱫᱼᱟ ᱯᱮ ᱟᱨ ᱵᱩᱡᱷᱟᱹᱣ ᱧᱟᱢ ᱯᱮ ᱥᱟᱱᱛᱟᱲ ᱦᱚᱲ, ᱟᱞᱚᱯᱮ ᱟᱹᱲᱤᱥᱚᱜᱼᱟ᱾ ᱮᱠᱪᱩᱭᱮᱞᱤ ᱤᱭᱩᱡᱩᱣᱟᱞᱤ ᱧᱮᱞ ᱟᱠᱟᱫ ᱞᱤᱧ᱾ ᱦᱳᱭ᱾ ᱵᱟᱠᱷᱟᱱ ᱟᱞᱮ ᱥᱟᱱᱛᱟᱲ ᱫᱚ ᱯᱨᱟᱭ ᱫᱚ ᱢᱟᱱᱮ ᱱᱚᱣᱟ ᱠᱚᱨᱮ ᱫᱚ ᱛᱟᱲᱟᱢ, ᱵᱟᱹᱫᱽ ᱵᱟᱹᱭᱦᱟᱹᱲ ᱨᱮ ᱛᱟᱲᱟᱢ ᱦᱚᱲ, ᱢᱟᱱᱮ ᱪᱮᱫᱟᱜ ᱥᱮ ᱱᱩᱭ ᱚᱱᱠᱟ ᱫᱚ ᱵᱟᱭ ᱥᱮᱱ ᱟᱠᱟᱱᱟ, ᱠᱤᱱᱛᱩ ᱛᱟ ᱦᱚᱸ ᱵᱟᱭ ᱵᱚᱛᱚᱨᱚᱜ ᱜᱮᱭᱟᱭ᱾ ᱦᱳᱭ᱾ ᱛᱚ ᱪᱚᱞᱚ, ᱟᱹᱞᱤᱧ ᱫᱚ ᱮᱠᱪᱩᱭᱮᱞᱤ ᱱᱚᱜᱼᱚᱭ ᱫᱟᱜ ᱥᱮᱴᱮᱨ ᱦᱩᱭᱱᱟ, ᱚᱱᱟ ᱫᱟᱜ ᱥᱮᱴᱮᱨ ᱦᱩᱭᱱᱟ, ᱚᱱᱟ ᱫᱚ ᱦᱟᱱᱛᱮ ᱨᱮ ᱛᱟᱦᱮᱸ ᱞᱮᱱᱟ, ᱦᱟᱱᱮ ᱦᱟᱱᱛᱮ ᱨᱮ, ᱛᱚ ᱵᱟᱝ ᱵᱩᱡᱷᱟᱹᱣ ᱞᱮᱱᱟ᱾ ᱱᱚᱰᱮ ᱠᱷᱚᱱ ᱟᱹᱰᱤ ᱪᱚᱨᱚᱠ ᱧᱮᱞᱚᱜ ᱠᱟᱱᱟ ᱥᱮ? ᱦᱳᱭ, ᱱᱚᱣᱟ ᱧᱮᱞ ᱯᱮ ᱥᱮ᱾ ᱤᱧ ᱢᱚᱱᱮ ᱠᱟᱱᱟ ᱱᱚᱣᱟ ᱫᱟᱜ ᱵᱷᱤᱛᱤᱨ ᱵᱷᱤᱛᱤᱨ ᱛᱮ ᱪᱟᱞᱟᱜ ᱟᱹᱧ, ᱠᱤᱱᱛᱩ ᱱᱤᱛᱚᱜ ᱢᱟ ᱚᱱᱠᱟ ᱵᱟᱝ ᱜᱟᱱᱚᱜᱼᱟ ᱥᱮ᱾ ᱛᱚ ᱪᱚᱞᱚ, ᱱᱚᱝᱠᱟ ᱜᱮ ᱧᱮᱞ ᱛᱟᱵᱚᱱ ᱯᱮ, ᱠᱟᱹᱴᱤᱡ ᱠᱟᱹᱴᱤᱡ ᱫᱮᱠᱷᱟᱭ ᱯᱮᱭᱟᱞᱤᱧ᱾ ᱟᱹᱞᱤᱧ ᱤᱱᱡᱚᱭ ᱦᱚᱸ ᱤᱱᱡᱚᱭ ᱟᱹᱞᱤᱧ, ᱥᱟᱶᱛᱮ ᱟᱯᱮ ᱦᱚᱸ ᱫᱮᱠᱷᱟᱣ ᱫᱮᱠᱷᱟᱭ ᱯᱮᱭᱟᱞᱤᱧ᱾ ᱟᱨ ᱯᱩᱨᱟᱹ ᱵᱮᱥ ᱞᱮᱠᱟ ᱵᱷᱤᱰᱤᱭᱳ ᱫᱚ ᱵᱟᱹᱞᱤᱧ ᱫᱟᱲᱮᱭᱟᱜ ᱠᱟᱱᱟᱞᱤᱧ ᱠᱤ, ᱦᱳᱭ᱾ ᱢᱟᱱᱮ ᱦᱟᱱᱛᱮ ᱱᱟᱛᱮ ᱫᱟᱹᱲᱮᱜᱼᱟ ᱞᱤᱧ, ᱟᱹᱞᱤᱧ ᱨᱟᱹᱥᱠᱟᱹ ᱨᱮᱜᱮ ᱯᱩᱨᱟᱹ ᱵᱤᱡᱤ ᱜᱮᱭᱟᱞᱤᱧ᱾ ᱛᱚ ᱠᱟᱹᱴᱤᱡ ᱠᱟᱹᱴᱤᱡ ᱛᱟᱞᱟ ᱛᱟᱞᱟ ᱨᱮ ᱡᱟ ᱫᱮᱠᱷᱟᱭ ᱯᱮ᱾ ᱱᱩᱭ ᱦᱚᱸ ᱡᱩᱛᱟᱹ ᱦᱚᱨᱚᱜ ᱟᱠᱟᱭ, ᱚᱱᱟ ᱡᱩᱛᱟᱹ ᱦᱚᱨᱚᱜ ᱟᱠᱟᱭ, ᱵᱟᱠᱷᱟᱱ ᱚᱫᱟᱜ ᱟᱭ, ᱚᱠᱟ ᱠᱚᱨᱮ ᱡᱩᱫᱤ ᱥᱞᱤᱯᱚᱜ ᱟᱭ, ᱯᱚᱴᱟᱠ ᱠᱤᱱᱟ ᱧᱩᱨᱩᱜ ᱟᱭ᱾ ᱛᱚ এটা কিছুটা? এটা অ্যান্টি। অ্যান্টি? ᱫᱟᱜ ᱠᱚ ᱥᱮᱴᱮᱨᱮᱱᱟ, ᱟᱫᱚ ᱵᱟᱞᱮ ᱵᱤᱞᱚᱢ ᱠᱟᱛᱮ ᱱᱤᱛᱚᱜ ᱫᱚ ᱨᱩᱣᱟᱹᱲ ᱞᱟᱹᱜᱤᱫ ᱞᱮ᱾ ᱟᱹᱰᱤ ᱯᱷᱳᱴᱳ ᱥᱩᱴ, ᱱᱚᱛᱮ ᱨᱮ ᱠᱮᱢᱮᱨᱟ ᱥᱤᱱᱮᱢᱟᱴᱳᱜᱨᱟᱯᱷᱤ ᱠᱚᱨᱟᱣᱮᱫ ᱛᱟᱦᱮᱱᱟᱞᱮ, ᱯᱩᱨᱟᱹ ᱦᱤᱨᱳᱜᱤᱨᱤ ᱠᱚᱨᱟᱣᱮᱫ ᱛᱟᱦᱮᱱᱟᱞᱮ᱾ ᱟᱫᱚ ᱫᱟᱜ ᱫᱚ ᱱᱚᱜᱼᱚᱭ ᱯᱩᱨᱟᱹ ᱱᱚᱛᱮ ᱥᱮᱴᱮᱨ ᱦᱩᱭᱱᱟ, ᱟᱞᱮ ᱫᱚ ᱱᱚᱝᱠᱟ ᱛᱮ ᱛᱟᱲᱟᱢ ᱛᱟᱲᱟᱢ ᱛᱮ ᱥᱮᱱ ᱞᱮᱱᱟᱞᱮ᱾ ᱛᱚ ᱪᱚᱞᱚ, ᱟᱫᱚ ᱟᱞᱮ ᱵᱟᱞᱮ ᱵᱤᱞᱚᱢᱟᱞᱮ, ᱟᱜᱮ ᱥᱮᱴᱮᱨ ᱞᱟᱜᱮ ᱞᱮ, ᱟᱜᱮ ᱯᱟᱨᱚᱢ ᱞᱮᱜᱮ ᱞᱮ, ᱵᱟᱠᱷᱟᱱ ᱦᱟᱨᱠᱮᱛᱚᱜᱼᱟ ᱞᱮ᱾